ᱤᱱᱟᱹᱜ ᱰᱷᱮᱨ ᱞᱮᱴᱟᱨᱥ ᱨᱮ P ᱵᱟᱹᱱᱩᱜᱼᱟ, ᱞᱟᱹᱭ ᱯᱮ᱾ ᱦᱮᱞᱳ, ᱛᱚ ᱡᱚᱦᱟᱨ ᱜᱮ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ᱾ ᱟᱨ ᱡᱟᱦᱟᱸ ᱞᱮᱠᱟ ᱧᱮᱞᱤᱧ ᱠᱟᱱᱟ ᱯᱮ, ᱤᱧ ᱫᱟᱬᱟᱱ ᱦᱮᱡ ᱟᱠᱟᱱᱟᱹᱧ᱾ ᱛᱚ ᱦᱳᱭ, ᱛᱮᱦᱮᱧ ᱫᱚ ᱫᱟᱬᱟᱱ ᱦᱮᱡ ᱟᱠᱟᱱᱟᱹᱧ ᱵᱤᱥᱱᱩᱯᱩᱨ ᱨᱮ, ᱨᱤᱜᱟᱞ ᱢᱚᱭᱫᱟᱱ, ᱜᱳᱯᱟᱞ ᱢᱚᱭᱫᱟᱱ ᱨᱮ ᱢᱮᱞᱟ ᱞᱟᱜᱟᱣ ᱟᱠᱟᱱᱟ᱾ ᱛᱚ ᱚᱱᱟ ᱢᱮᱞᱟ ᱧᱮᱞ ᱪᱚᱞᱚ ᱛᱚᱵᱮ ᱟᱯᱮ ᱦᱚᱸ ᱧᱮᱞ ᱯᱮ᱾ ᱟᱨ ᱱᱚᱰᱮ ᱴᱤᱠᱤᱴ ᱠᱟᱣᱩᱱᱴᱟᱨ᱾ ᱟᱨ ᱛᱮᱦᱮᱧ ᱫᱚ ᱮᱠᱞᱟ ᱫᱚ ᱵᱟᱹᱧ ᱦᱮᱡ ᱟᱠᱟᱱᱟ, ᱛᱮᱦᱮᱧ ᱫᱚ ᱦᱮᱡ ᱟᱠᱟᱱᱟ ᱤᱧ ᱥᱟᱶ᱾ ᱴᱤᱠᱤᱴ ᱦᱟᱛᱟᱣᱮᱫᱼᱟ ᱞᱤᱧ᱾ ᱤᱧᱟᱹᱜ ᱡᱚᱛᱚ ᱠᱷᱚᱱᱟᱜ ᱯᱷᱮᱵᱟᱨᱮᱴ ᱯᱟᱨᱴ ᱥᱮ ᱱᱚᱜᱼᱚ ᱱᱚᱣᱟ ᱠᱚ ᱠᱟᱯ ᱠᱚ ᱧᱮᱞ ᱥᱟᱱᱟᱧᱟ ᱥᱚᱠᱛᱚ᱾ ᱴᱷᱤᱠ ᱜᱮᱭᱟ, ᱤᱧ ᱦᱚᱸ ᱦᱟᱛᱟᱣ ᱛᱚᱨᱟᱧ ᱢᱮ᱾ ᱦᱮᱸ, ᱵᱤᱞᱠᱩᱞ᱾ ᱱᱚᱰᱮ ᱟᱹᱰᱤ ᱰᱷᱮᱨ ᱥᱴᱚᱞ ᱦᱮᱱᱟᱜᱼᱟ᱾ आइए सर, खादी का सेट कुर्ता मैडम, आप लोग अपने लिए। हाँ सर, आ रहे हैं हम लोग, देख तो ले पहले। हवा खा रहे हैं हम लोग यहाँ पे, फ्री का हवा। ᱛᱚ ᱱᱚᱣᱟ ᱫᱚ ᱠᱟᱱᱟ ᱡᱟᱢᱥᱮᱫᱽᱯᱩᱨ ᱨᱮ ᱞᱟᱜᱟᱜᱼᱟ ᱢᱤᱫᱴᱟᱝ ᱥᱣᱚᱫᱮᱥᱤ ᱢᱮᱞᱟ, ᱡᱟᱦᱟᱸ ᱠᱤ ᱨᱤᱜᱟᱞ ᱢᱚᱭᱫᱟᱱ ᱵᱤᱥᱱᱩᱯᱩᱨ ᱨᱮ ᱞᱟᱜᱟᱜᱼᱟ᱾ ᱛᱚ ᱱᱚᱣᱟ ᱡᱟᱵᱜᱮ ᱦᱤᱡᱩᱜᱼᱟ ᱪᱮ ᱱᱚᱣᱟ ᱥᱣᱚᱫᱮᱥᱤ ᱢᱮᱞᱟ, ᱛᱚ ᱤᱧ ᱪᱟᱞᱟᱜ ᱜᱤᱭᱟᱹᱧ, ᱪᱤᱠᱟᱹᱛᱮ ᱠᱤ ᱱᱚᱣᱟ ᱥᱟᱶ ᱟᱹᱰᱤ ᱰᱷᱮᱨ ᱢᱮᱢᱳᱨᱤᱡᱽ ᱛᱤᱧ ᱡᱩᱲᱟᱹᱣ ᱟᱠᱟᱱᱟ᱾ ᱛᱚ ᱠᱚᱞᱮᱡᱽ ᱴᱟᱭᱤᱢ ᱡᱚᱦᱚᱜ, ᱠᱚᱞᱮᱡᱽ ᱥᱩᱨ ᱨᱮᱜᱮ ᱦᱮᱱᱟᱜᱼᱟ, ᱪᱮ ᱨᱤᱜᱟᱞ ᱢᱚᱭᱫᱟᱱ ᱥᱩᱨ ᱨᱮᱜᱮ ᱦᱮᱱᱟᱜᱼᱟ ᱣᱩᱢᱮᱱᱥ ᱠᱚᱞᱮᱡᱽ᱾ ᱛᱚ ᱠᱚᱞᱮᱡᱽ ᱴᱟᱭᱤᱢ ᱡᱚᱦᱚᱜ ᱥᱮ ᱥᱚᱠᱛᱚ ᱪᱟᱞᱟᱜ ᱟᱞᱮ ᱛᱟᱦᱮᱸᱫ, ᱚᱱᱟ ᱢᱮᱞᱟ ᱦᱟᱨ ᱥᱟᱞ ᱞᱟᱜᱟᱜᱼᱟ ᱟᱨ ᱦᱟᱨ ᱥᱟᱞ ᱪᱟᱞᱟᱜ ᱟᱞᱮ ᱛᱟᱦᱮᱸᱫ ᱠᱚᱞᱮᱡᱽ ᱪᱟᱵᱟ ᱠᱮ ᱵᱟᱫ᱾ ᱢᱚᱛᱞᱚᱵ ᱠᱚᱞᱮᱡᱽ ᱳᱵᱷᱟᱨ ᱦᱩᱭᱩᱜᱼᱟ, ᱤᱱᱟᱹ ᱛᱟᱨᱯᱚᱨᱮ ᱪᱟᱞᱟᱜ ᱟᱞᱮ ᱛᱟᱦᱮᱸᱫ᱾ ᱛᱚ ᱚᱱᱟ ᱞᱟᱹᱜᱤᱫ ᱱᱤᱛᱚᱜ ᱢᱟ ᱠᱚᱞᱮᱡᱽ ᱪᱟᱵᱟᱭᱮᱱᱟ, ᱛᱚ ᱚᱱᱟ ᱞᱟᱹᱜᱤᱫ ᱛᱮᱦᱮᱧ ᱫᱚ ᱪᱟᱞᱟᱣ ᱠᱟᱱᱟᱞᱤᱧ ᱢᱟᱹᱭ ᱥᱟᱶ ᱥᱟᱢ ᱠᱚ ᱯᱮᱦᱞᱤ ᱵᱟᱨ, ᱵᱟᱝᱠᱷᱟᱱ ᱠᱚᱞᱮᱡᱽ ᱴᱟᱭᱤᱢ ᱡᱚᱠᱷᱚᱱ ᱫᱚ ᱛᱤᱠᱤᱱ ᱡᱚᱦᱚᱜ ᱜᱮᱞᱮ ᱪᱟᱞᱟᱜᱼᱟ ᱛᱟᱦᱮᱸᱫ᱾ ᱟᱨ ᱱᱚᱰᱮ ᱧᱮᱞ, ᱱᱚᱰᱮ 250 ᱨᱩᱯᱤᱭᱟᱹ ᱛᱮ ᱥᱟᱹᱲᱤ ᱧᱟᱢᱚᱜ ᱠᱟᱱᱟ ᱛᱟᱦᱮᱸᱫ, ᱟᱨ ᱟᱹᱰᱤ ᱟᱹᱰᱤ ᱱᱟᱯᱟᱭ ᱱᱟᱯᱟᱭ ᱥᱟᱹᱲᱤ ᱛᱟᱦᱮᱸ ᱞᱮᱱᱟ ᱛᱟᱦᱮᱸᱫ᱾ ᱛᱚ ᱧᱮᱞ ᱫᱚ ᱧᱮᱞ ᱞᱤᱧ ᱛᱟᱦᱮᱸᱫ, ᱞᱮᱠᱤᱱ ᱦᱟᱛᱟᱣ ᱨᱮᱭᱟᱜ ᱫᱚ ᱢᱚᱱᱮ ᱦᱤᱡᱩᱜ ᱠᱟᱱ ᱜᱮᱭᱟ ᱛᱟᱦᱮᱸᱫ, ᱞᱮᱠᱤᱱ ᱤᱧ ᱥᱟᱹᱲᱤ ᱮᱠᱥᱯᱟᱨᱴ ᱵᱟᱝ ᱠᱟᱹᱱᱟᱹᱧ, ᱛᱚ ᱤᱧ ᱫᱚ ᱵᱟᱹᱧ ᱵᱟᱲᱟᱭᱟ ᱪᱮᱫ ᱞᱮᱠᱟᱱᱟᱜ ᱥᱟᱹᱲᱤ ᱦᱟᱛᱟᱣ ᱞᱟᱹᱠᱛᱤ ᱪᱮ ᱵᱟᱝᱟ᱾ ᱞᱮᱠᱤᱱ ᱦᱟᱸ, ᱚᱱᱟ ᱣᱩᱢᱮᱱ ᱵᱟᱞᱟ ᱦᱟᱴ ᱦᱮᱱᱟᱜᱼᱟ ᱥᱮ, ᱚᱱᱟ ᱫᱚ ᱦᱮᱱᱟᱜ ᱜᱮᱭᱟ ᱪᱮ, ᱛᱚ ᱚᱱᱟ ᱞᱟᱹᱜᱤᱫ ᱧᱮᱞ ᱫᱚ ᱱᱟᱜ ᱧᱮᱞᱮᱫ ᱜᱤᱭᱟᱹᱧ, ᱞᱮᱠᱤᱱ ᱦᱟᱛᱟᱣ ᱠᱚᱫᱚ ᱱᱟᱜ ᱵᱟᱝᱟ᱾ ᱤᱱᱟᱹ ᱛᱟᱨᱯᱚᱨᱮ ᱱᱤᱛᱚᱝ ᱫᱚ ᱪᱟᱞᱟᱜ ᱠᱟᱱᱟᱞᱤᱧ ᱟᱨᱦᱚᱸ ᱢᱟᱲᱟᱝ ᱥᱮᱫ᱾ ᱟᱨ ᱟᱹᱰᱤ ᱰᱷᱮᱨ ᱥᱴᱚᱞ ᱞᱟᱜᱟᱣ ᱞᱮᱱᱟ ᱛᱟᱦᱮᱸᱫ, ᱡᱩᱛᱟ ᱠᱚᱣᱟᱜ, ᱞᱩᱜᱽᱲᱤ ᱠᱚᱣᱟᱜ᱾ ᱟᱨ ᱱᱚᱰᱮ ᱠᱷᱚᱱ ᱠᱤ ᱚᱸᱰᱮ ᱡᱟᱦᱟᱸ ᱠᱤᱪᱮᱱ ᱨᱮ ᱴᱩᱞ ᱠᱚᱵᱚᱱ ᱤᱭᱩᱡᱽ ᱪᱮ, ᱚᱱᱟ ᱠᱚᱦᱚᱸ ᱞᱟᱜᱟᱣ ᱞᱮᱱᱟ ᱛᱟᱦᱮᱸᱫ᱾ ᱟᱨ ᱤᱧ ᱟᱨ ᱢᱟᱹᱭᱟ ᱫᱚ ᱴᱤᱯᱤᱠᱟᱞᱤ ᱮᱠᱫᱚᱢ ᱤᱱᱰᱤᱭᱟᱱ ᱣᱩᱢᱮᱱ ᱞᱮᱠᱟ, ᱡᱟᱦᱟᱸ ᱢᱮᱞᱟ ᱨᱮ ᱪᱟᱞᱟᱣ ᱠᱟᱱᱟᱢ, ᱚᱸᱰᱮ ᱠᱤᱪᱮᱱ ᱴᱩᱞ ᱠᱚ ᱵᱟᱢ ᱧᱮᱞ ᱞᱮᱠᱷᱟᱱ ᱫᱚ ᱢᱮᱞᱟ ᱠᱚᱢᱯᱞᱤᱴ ᱜᱮ ᱵᱟᱭ ᱠᱚᱢᱯᱞᱤᱴᱚᱜᱼᱟ᱾ ᱛᱚ ᱱᱤᱛᱚᱝ ᱟᱹᱞᱤᱧ ᱪᱟᱞᱟᱜ ᱞᱟᱹᱜᱤᱫ ᱞᱤᱧ ᱱᱚᱰᱮ ᱠᱤᱪᱮᱱ ᱨᱮᱱᱟᱜ ᱴᱩᱞ ᱧᱮᱞ, ᱪᱮᱫ ᱠᱚᱪᱚ ᱞᱤᱧ ᱧᱮᱞ ᱞᱟᱹᱜᱤᱫ᱾ ᱦᱟᱸ, ᱞᱮᱠᱤᱱ ᱦᱟᱛᱟᱣ ᱫᱚ ᱪᱮᱫ ᱦᱚᱸ ᱵᱟᱹᱞᱤᱧ ᱦᱟᱛᱟᱣ ᱠᱮᱜᱼᱟ᱾ ᱟᱨ ᱢᱟᱹᱭᱟ ᱯᱟᱛᱟ ᱱᱟᱦᱤ ᱚᱠᱟ ᱥᱮᱫ ᱵᱷᱤᱰᱤᱭᱳᱭᱮᱫ ᱛᱟᱦᱮᱸᱫ, ᱤᱧ ᱪᱷᱟᱰᱟ ᱠᱟᱛᱮ ᱮᱴᱟᱜ ᱦᱚᱲᱮ ᱵᱷᱤᱰᱤᱭᱳᱭᱮᱫ ᱠᱚᱣᱟ, ᱮᱴᱟᱜ ᱦᱚᱲ ᱫᱚ ᱵᱟᱝ, ᱮᱴᱟᱜ ᱥᱴᱚᱞ ᱠᱚ ᱵᱷᱤᱰᱤᱭᱳᱭᱮᱫ ᱛᱟᱦᱮᱸᱫ᱾ ᱛᱚ ᱱᱚᱜᱼᱚᱭ ᱧᱮᱞᱮᱫᱼᱟ ᱯᱮ ᱱᱚᱰᱮ ᱠᱤᱪᱮᱱ ᱨᱮᱱᱟᱜ ᱴᱩᱞ ᱠᱚ ᱧᱮᱞ ᱵᱟᱲᱟᱭᱮᱫᱼᱟ ᱞᱤᱧ᱾ ᱦᱮᱸᱥᱮ, ᱟᱹᱞᱤᱧᱟᱜ ᱞᱟᱹᱠᱛᱤ ᱨᱮᱭᱟᱜ ᱫᱚ ᱪᱮᱫ ᱦᱚᱸ ᱵᱟᱭ ᱛᱟᱦᱮᱸ ᱞᱮᱱᱟ ᱛᱟᱦᱮᱸᱫ, ᱵᱟᱥ ᱧᱮᱞ ᱜᱮᱞᱤᱧ ᱪᱟᱞᱟᱣ ᱠᱟᱱᱟ᱾ ᱛᱚ ᱠᱚᱞᱮᱡᱽ ᱪᱟᱵᱟ ᱠᱟᱛᱮ ᱱᱚᱣᱟ ᱢᱮᱞᱟ ᱫᱟᱬᱟᱱ ᱪᱮ ᱟᱹᱰᱤ ᱨᱚᱢᱚᱡᱽ ᱜᱮ ᱵᱩᱡᱷᱟᱹᱜᱼᱟ ᱛᱟᱦᱮᱸᱫ᱾ ᱛᱚ ᱡᱟᱦᱟᱸᱭ ᱠᱚ ᱱᱤᱛᱚᱜ ᱣᱩᱢᱮᱱᱥ ᱠᱚᱞᱮᱡᱽ ᱨᱮ ᱦᱮᱱᱟᱜ ᱯᱮᱭᱟ ᱪᱮ, ᱛᱚ ᱟᱯᱮ ᱪᱟᱞᱟᱣ ᱠᱟᱛᱮ ᱱᱚᱣᱟ ᱢᱮᱞᱟ ᱧᱮᱞ ᱯᱮ ᱪᱮ, ᱟᱨ ᱫᱟᱬᱟ ᱟᱹᱜᱩᱭ ᱯᱮ, ᱪᱤᱠᱟᱹᱛᱮ ᱠᱤ ᱱᱚᱣᱟ ᱡᱟᱦᱟᱸ ᱢᱮᱢᱳᱨᱤᱡᱽ ᱦᱮᱱᱟᱜᱼᱟ ᱪᱮ, ᱚᱱᱟ ᱢᱚᱛᱞᱚᱵ ᱞᱟᱭᱤᱯᱷ ᱴᱟᱭᱤᱢ ᱵᱷᱳᱨ ᱛᱟᱦᱮᱱᱟ᱾ ᱟᱨ ᱚᱱᱟ ᱟᱹᱰᱤ ᱱᱟᱯᱟᱭ, ᱢᱚᱛᱞᱚᱵ ᱱᱟᱯᱟᱭ ᱯᱷᱤᱞᱤᱝ ᱮᱢᱟ ᱯᱮᱭᱟᱭ᱾ ᱛᱮᱦᱮᱧ ᱫᱚ ᱵᱟᱝᱟ, ᱛᱮᱦᱮᱧ ᱠᱷᱚᱱ 5 ᱥᱟᱞ ᱭᱟ ᱯᱷᱤᱨ 10 ᱥᱟᱞ ᱵᱟᱫ ᱚᱱᱟ ᱡᱤᱱᱤᱥ᱾ ᱛᱚ ᱵᱟᱥ ᱟᱯᱮ ᱤᱱᱡᱚᱭ ᱯᱮ ᱟᱯᱮᱭᱟᱜ ᱠᱚᱞᱮᱡᱽ ᱞᱟᱭᱤᱯᱷ᱾ ᱦᱟᱸ, ᱯᱟᱲᱦᱟᱣ ᱢᱟ ᱥᱟᱛᱷ ᱥᱟᱛᱷ ᱨᱮ ᱦᱮᱱᱟᱜ ᱜᱮᱭᱟ, ᱚᱱᱟ ᱢᱟ ᱛᱟᱦᱮᱱ ᱜᱮᱭᱟ ᱡᱚᱛᱚ ᱦᱚᱲᱟᱜ, ᱞᱮᱠᱤᱱ ᱚᱱᱟ ᱠᱮ ᱵᱟᱫ ᱱᱚᱝᱠᱟᱱᱟᱜ ᱢᱮᱞᱟ ᱪᱟᱞᱟᱣ ᱠᱚ ᱟᱹᱰᱤ ᱱᱟᱯᱟᱭ ᱢᱮᱢᱳᱨᱤ ᱛᱟᱦᱮᱱᱟ᱾ ᱟᱨ ᱱᱤᱛᱚᱝ ᱫᱚ ᱟᱹᱞᱤᱧ ᱦᱮᱡ ᱮᱱᱟ ᱞᱤᱧ ᱥᱠᱟᱨᱴ ᱫᱚᱠᱟᱱ᱾ ᱟᱨ ᱱᱚᱜᱼᱚ ᱱᱚᱣᱟ ᱥᱠᱟᱨᱴ ᱪᱤᱠᱞᱩ ᱵᱟᱠᱷᱨᱟ ᱧᱮᱞᱮᱫ ᱤᱧ ᱛᱟᱦᱮᱸᱫ, ᱵᱟᱠᱤ ᱪᱤᱠᱞᱩ ᱟᱹᱰᱤ ᱦᱩᱰᱤᱧᱚᱜᱼᱟᱭ ᱱᱚᱣᱟ ᱥᱠᱟᱨᱴ ᱞᱟᱹᱜᱤᱫ ᱫᱚ, ᱛᱚ ᱢᱮᱵᱤ ᱠᱟᱞᱚᱢ ᱦᱟᱛᱟᱣᱟᱹᱧ᱾ ᱯᱷᱤᱞᱦᱟᱞ ᱫᱚ ᱤᱧ ᱫᱚ ᱤᱧ ᱞᱟᱹᱜᱤᱫ ᱜᱮ ᱧᱮᱞᱮᱫ ᱟᱹᱧ ᱱᱚᱣᱟ᱾ ᱟᱨ ᱱᱚᱣᱟ ᱠᱚ ᱡᱮ ᱡᱚᱛᱚ ᱠᱚᱴᱚᱱ ᱣᱟᱞᱟ ᱥᱠᱟᱨᱴ ᱛᱟᱦᱮᱸ ᱠᱟᱱᱟ, ᱛᱚ ᱟᱹᱰᱤ ᱱᱟᱯᱟᱭ ᱜᱮᱭᱟ ᱱᱚᱣᱟ ᱠᱚ ᱥᱮ, ᱥᱚᱠᱛᱚ ᱠᱩᱥᱤᱭᱟᱜ ᱟᱹᱧ ᱤᱧ ᱱᱚᱣᱟ᱾ ᱟᱨ ᱱᱤᱛᱚᱝ ᱩᱫᱽᱜᱟᱹᱨ ᱫᱤᱱ ᱠᱟᱱᱟ, ᱛᱚ ᱱᱚᱣᱟ ᱠᱚᱴᱚᱱ ᱟᱜ ᱞᱩᱜᱽᱲᱤ ᱟᱹᱰᱤ ᱱᱟᱯᱟᱭ ᱵᱩᱡᱷᱟᱹᱜᱼᱟ᱾ ᱛᱚ ᱚᱱᱟᱜᱮ ᱵᱟᱪᱷᱟᱣᱮᱫ ᱟᱹᱧ᱾ ᱛᱚ ᱟᱯᱮ ᱚᱠᱟ ᱠᱩᱥᱤᱭᱟᱜ ᱠᱟᱱᱟ ᱯᱮ, ᱚᱱᱟ ᱟᱨᱟᱜ ᱣᱟᱞᱟ ᱪᱮ ᱞᱤᱞ ᱣᱟᱞᱟ? ᱣᱮᱥᱮ ᱤᱧ ᱫᱚ ᱞᱤᱞ ᱣᱟᱞᱟ ᱠᱩᱥᱤᱭᱟᱜ ᱟᱹᱧ, ᱛᱚ ᱚᱱᱟ ᱞᱟᱹᱜᱤᱫ ᱚᱱᱟ ᱞᱤᱞ ᱣᱟᱞᱟ ᱜᱮ ᱦᱟᱛᱟᱣ ᱠᱮᱜ ᱟᱹᱧ᱾ ᱪᱤᱠᱟᱹᱛᱮ ᱟᱨᱟᱜ ᱠᱟᱞᱟᱨ ᱫᱚ ᱟᱹᱰᱤ ᱰᱷᱮᱨ ᱛᱟᱦᱮᱸ ᱞᱮᱱᱟ᱾ ᱛᱚ ᱱᱚᱰᱮ ᱦᱚᱸ ᱤᱧ ᱱᱚᱰᱮ ᱫᱚ ᱯᱞᱟᱡᱳ ᱴᱨᱟᱭ ᱤᱧ ᱛᱟᱦᱮᱸᱫ, ᱟᱨ ᱚᱱᱟ ᱦᱚᱸ ᱟᱪᱪᱷᱟ ᱜᱮ ᱛᱟᱦᱮᱸ ᱞᱮᱱᱟ ᱛᱟᱦᱮᱸᱫ, ᱞᱮᱠᱤᱱ ᱯᱩᱨᱟᱹ ᱥᱠᱟᱨᱴ ᱞᱮᱠᱟ ᱜᱮ ᱛᱟᱦᱮᱸ ᱞᱮᱱᱟ, ᱟᱹᱰᱤ ᱞᱟᱯᱟᱲ ᱞᱟᱯᱟᱲ, ᱛᱚ ᱚᱱᱟ ᱵᱟᱹᱧ ᱠᱩᱥᱤᱭᱟᱫᱟ ᱩᱱᱟᱹᱜ᱾ ᱟᱨ ᱱᱚᱰᱮ ᱜᱮᱢᱥ ᱠᱚᱦᱚᱸ ᱛᱟᱦᱮᱸ ᱞᱮᱱᱟ ᱛᱟᱦᱮᱸᱫ, ᱡᱮᱭᱥᱮ ᱠᱤ ᱱᱚᱰᱮ ᱮᱠ ᱴᱷᱩ ᱵᱚᱞ ᱨᱮ ᱚᱱᱟ ᱪᱷᱮ ᱴᱷᱩ ᱜᱞᱟᱥ ᱨᱟᱹᱯᱩᱫ ᱢᱮ, ᱤᱥᱠᱮ ᱵᱟᱫ ᱟᱢ ᱠᱤ ᱧᱟᱢᱟᱢ ᱴᱮᱰᱤ ᱵᱤᱭᱟᱨ᱾ ᱟᱨ ᱱᱤᱛᱚᱝ ᱫᱚ ᱦᱮᱡ ᱮᱱᱟᱞᱤᱧ ᱯᱷᱩᱰ ᱥᱴᱚᱞ ᱥᱮᱫ᱾ ᱟᱨ ᱱᱚᱣᱟ ᱯᱷᱩᱰ ᱥᱴᱚᱞ ᱟᱹᱰᱤ ᱰᱷᱮᱨ ᱞᱟᱜᱟᱣ ᱟᱠᱟᱱᱟ, ᱢᱚᱛᱞᱚᱵ ᱡᱟᱦᱟᱸ ᱡᱟᱢᱥᱮᱫᱽᱯᱩᱨ ᱨᱮ ᱡᱟᱦᱟᱸ ᱛᱤᱱᱟᱹᱜ ᱢᱚᱛᱞᱚᱵ ᱦᱮᱱᱟᱜᱼᱟ ᱡᱮ ᱱᱟᱢᱤ ᱨᱮᱥᱴᱩᱨᱮᱱᱴ ᱠᱚ, ᱛᱚ ᱩᱱᱠᱩ ᱡᱚᱛᱚ ᱟᱹᱜᱩ ᱟᱠᱟᱫ ᱠᱚ ᱛᱟᱦᱮᱸᱫ ᱱᱚᱰᱮ ᱥᱴᱚᱞ᱾ ᱟᱨ ᱱᱚᱜᱼᱚ ᱱᱚᱰᱮ ᱡᱟᱢᱥᱮᱫᱽᱯᱩᱨ ᱨᱮᱱᱟᱜ ᱟᱹᱰᱤ ᱯᱷᱮᱢᱟᱥ ᱨᱮᱥᱴᱩᱨᱮᱱᱴ ᱠᱟᱱᱟ ᱵᱟᱧᱡᱟᱨᱟ, ᱟᱨ ᱚᱸᱰᱮ ᱠᱷᱚᱱ ᱦᱚᱸ ᱦᱮᱡ ᱞᱮᱱᱟ ᱠᱚ ᱛᱟᱦᱮᱸᱫ᱾ ᱛᱚ ᱟᱹᱞᱤᱧ ᱱᱚᱰᱮ ᱧᱮᱞᱮᱫᱼᱟ ᱞᱤᱧ ᱢᱮᱱᱩ, ᱵᱟᱹᱠᱤ ᱚᱱᱟ ᱢᱮᱱᱩ ᱨᱮᱭᱟᱜ ᱪᱮᱫ ᱦᱚᱸ ᱵᱟᱹᱞᱤᱧ ᱠᱩᱥᱤᱭᱟᱜ ᱠᱟᱱᱟ ᱛᱟᱦᱮᱸᱫ, ᱛᱚ ᱵᱟᱹᱞᱤᱧ ᱡᱚᱢ ᱞᱟᱜᱼᱟ᱾ ᱟᱨ ᱱᱚᱰᱮ ᱠᱟᱯ ᱧᱮᱞᱮᱫᱼᱟ ᱯᱮ, ᱟᱨᱦᱚᱸ ᱱᱚᱰᱮ ᱴᱨᱟᱭ ᱵᱤᱰᱟᱹᱣᱮᱫᱼᱟ ᱞᱤᱧ, ᱢᱚᱛᱞᱚᱵ ᱠᱩᱞᱤᱭᱮᱫ ᱠᱚᱣᱟᱞᱤᱧ ᱠᱤ ᱦᱟᱸᱰᱮ ᱠᱷᱚᱱ ᱠᱟᱹᱦᱤ ᱱᱚᱰᱮ ᱠᱷᱚᱱ ᱫᱟᱢ ᱥᱚᱥᱛᱟ ᱛᱚ ᱵᱟᱝ ᱠᱟᱱᱟ ᱭᱟ ᱯᱷᱤᱨ ᱢᱮᱦᱮᱝᱜᱟ ᱛᱚ ᱵᱟᱝ ᱠᱟᱱᱟ᱾ ᱛᱚ ᱵᱟᱝᱜᱮ, ᱡᱚᱛᱚ ᱢᱤᱫ ᱜᱮᱠᱚ ᱫᱟᱢ ᱟᱠᱟᱫᱼᱟ, ᱦᱟᱸᱰᱮ ᱡᱟᱦᱟᱸ ᱞᱮᱠᱟ ᱱᱚᱰᱮ ᱦᱚᱸ ᱚᱱᱠᱟ ᱜᱮ᱾ ᱱᱚᱰᱮ ᱫᱚ ᱛᱩᱨᱥᱤ ᱯᱤᱸᱰᱟᱹ ᱠᱚ ᱦᱟᱴ ᱟᱠᱟᱫ ᱠᱚ, ᱟᱹᱰᱤ ᱪᱮᱦᱨᱟ ᱵᱮᱱᱟᱣ ᱟᱠᱟᱱᱟ᱾ ᱟᱨ ᱵᱟᱹᱠᱤ ᱠᱚᱫᱚ ᱜᱟᱢᱞᱟ ᱜᱮ ᱠᱟᱱᱟ᱾ ᱱᱚᱜᱼᱚ ᱱᱚᱣᱟ ᱠᱚᱦᱚᱸ ᱜᱟᱢᱞᱟ ᱠᱟᱱᱟ, ᱰᱮᱠᱳᱨᱮᱴᱤᱵᱷ ᱟᱭᱴᱮᱢ᱾ ᱟᱞᱮ ᱚᱲᱟᱜ ᱨᱮ ᱡᱟᱭᱜᱟ ᱜᱮ ᱵᱟᱹᱱᱩᱜᱼᱟ, ᱟᱨ ᱩᱯᱟᱹᱥ ᱜᱤᱫᱽᱨᱟᱹ ᱦᱚᱸ ᱦᱮᱱᱟᱜ ᱠᱚᱣᱟ᱾ ᱢᱤᱫ ᱫᱷᱟᱣ ᱛᱟᱹᱠᱤᱡ ᱟᱠᱟᱫ ᱠᱚ ᱥᱮ ᱵᱟᱥ ᱪᱟᱵᱟᱭᱮᱱᱟ 400 ᱴᱟᱠᱟ᱾ V ᱦᱟᱯᱮ ᱢᱮᱱᱟᱜᱼᱟ ᱱᱚᱰᱮ, V, V, T, S, M, M. S ᱟᱹᱰᱤ ᱜᱮ ᱰᱷᱮᱨ ᱧᱮᱞ ᱧᱟᱢᱮ᱾ हाय, P नहीं है। ᱤᱱᱟᱹᱜ ᱰᱷᱮᱨ ᱞᱮᱴᱟᱨᱥ ᱨᱮ P ᱵᱟᱹᱱᱩᱜᱼᱟ, ᱞᱟᱹᱭ ᱯᱮ᱾ P ᱵᱟᱹᱱᱩᱜ᱾ ᱟᱨ ᱢᱟᱹᱭᱟ ᱥᱮ ᱱᱤᱛᱚᱝ ᱮᱜᱮᱨᱤᱧ ᱠᱟᱱᱟ, ᱢᱤᱛᱟᱹᱧ ᱠᱟᱱᱟ, "ᱪᱮᱫ ᱦᱚᱸ ᱵᱟᱢ ᱡᱚᱢᱟ ᱪᱮ?" ᱟᱨ ᱮᱱᱟ ᱠᱷᱚᱱ ᱠᱩᱞᱤ ᱠᱟᱱᱟ, "ᱪᱮᱫ ᱡᱚᱢᱟᱢ, ᱪᱮᱫ ᱡᱚᱢᱟᱢ?" ᱛᱤᱱᱟᱹᱜ ᱠᱷᱟᱲᱩᱥ ᱜᱮᱭᱟ᱾ ᱪᱮᱫ ᱡᱚᱢᱟᱢ ᱞᱟᱹᱭ ᱢᱮ? ᱧᱮᱞ ᱯᱮ, ᱞᱟᱹᱭ ᱵᱟᱭ ᱫᱟᱲᱮᱭᱟᱜ ᱠᱟᱱᱟ ᱟᱨ ᱢᱤᱛᱟᱹᱧ ᱠᱟᱱᱟ, "ᱤᱧ ᱫᱚ ᱨᱮᱸᱜᱮᱡ ᱤᱧ ᱠᱟᱱᱟ, ᱤᱧ ᱫᱚ ᱨᱮᱸᱜᱮᱡ ᱤᱧ ᱠᱟᱱᱟ, ᱤᱧ ᱫᱚ ᱞᱟᱸᱜᱟᱭᱮᱱᱟᱹᱧ᱾" ᱠᱩᱞᱤ ᱠᱟᱱ ᱠᱷᱟᱱ ᱫᱚᱧ ᱵᱟᱭ ᱞᱟᱹᱭ ᱫᱟᱲᱮᱭᱟᱜ ᱠᱟᱱᱟ᱾ ᱫᱮᱠᱷᱚ, ᱦᱟᱱᱮ ᱦᱟᱸᱰᱮ ᱥᱳᱰᱟ ᱧᱟᱢᱚᱜ ᱠᱟᱱᱟ᱾ ᱢᱟᱹᱭᱟ, ᱪᱮᱫ ᱡᱚᱢᱟᱢ? ᱪᱟᱴ ᱟᱨ ᱪᱮᱫ? ᱟᱨ ᱱᱚᱜᱼᱚᱭ ᱢᱟᱹᱭᱟ ᱦᱟᱸᱜ ᱴᱤᱠᱤ ᱪᱟᱴ ᱦᱮᱡ ᱮᱱᱟ᱾ ᱢᱟᱹᱭᱟ, ᱪᱮᱫ ᱞᱮᱠᱟᱢ ᱵᱩᱡᱷᱟᱹᱣᱮᱫᱼᱟ? ᱦᱟᱲᱦᱟᱫ᱾ ᱦᱟᱲᱦᱟᱫ᱾ ᱫᱟᱜ ᱛᱟᱦᱮᱱᱟ ᱪᱮ ᱵᱟᱝ? ᱫᱟᱜ ᱦᱚᱸ ᱟᱨᱚ ᱠᱤᱨᱤᱧ ᱢᱮ ᱱᱩᱠᱩ ᱴᱷᱮᱡ᱾ ᱮ, ᱟᱹᱞᱤᱧᱟᱜ ᱵᱚᱴᱚᱞ ᱦᱮᱱᱟᱜᱼᱟ, ᱫᱮᱠᱷᱳ, ᱚᱱᱟ ᱵᱚᱴᱚᱞ ᱛᱮ ᱧᱩᱭᱟᱞᱤᱧ ᱱᱟᱜ᱾ ᱛᱚ ᱟᱹᱞᱤᱧ ᱫᱚ ᱧᱮᱞ ᱦᱩᱭ ᱠᱮᱜᱼᱟ ᱞᱤᱧ ᱟᱨ ᱟᱹᱰᱤ ᱱᱟᱯᱟᱭ ᱜᱮ ᱛᱟᱦᱮᱸ ᱞᱮᱱᱟ ᱛᱟᱦᱮᱸᱫ᱾ ᱵᱟᱠᱷᱟᱡ ᱢᱮᱞᱟ ᱠᱚᱫᱚ ᱵᱟᱰᱟᱭ ᱯᱮ, ᱡᱟᱵ ᱱᱚᱰᱮ ᱦᱤᱡᱩᱜ ᱟᱢ ᱥᱮ, ᱨᱤᱭᱮᱞ ᱢᱮᱫ ᱛᱮ ᱧᱮᱞᱟᱢ ᱥᱮ, ᱚᱱᱟ ᱴᱷᱤᱠ ᱛᱟᱦᱮᱱᱟ᱾ ᱵᱷᱤᱰᱤᱭᱳ ᱨᱮᱫᱚ ᱩᱱᱟᱹᱜ ᱫᱮᱠᱷᱟᱣ ᱦᱚᱸ ᱵᱟᱢ ᱫᱟᱲᱮᱭᱟᱜᱼᱟ, ᱠᱤᱭᱩᱸᱠᱤ ᱢᱮᱞᱟ ᱮᱱᱡᱚᱭ ᱦᱚᱸ ᱛᱟᱦᱮᱱᱟ ᱟᱨ ᱵᱞᱚᱜ ᱦᱚᱸ ᱛᱟᱦᱮᱱᱟ᱾ ᱠᱚᱢᱯᱞᱮᱱ ᱫᱚ ᱵᱟᱹᱧ ᱠᱚᱢᱯᱞᱮᱱᱮᱜᱼᱟ, ᱵᱟᱥ ᱱᱤᱱᱟᱹᱜ ᱢᱮᱛᱟ ᱯᱮ ᱠᱟᱹᱱᱟᱹᱧ ᱠᱤ ᱟᱯᱮ ᱦᱤᱡᱩᱜ ᱯᱮ, ᱤᱭᱟᱹ ᱜᱮ᱾ ᱪᱟᱞᱟᱜ ᱢᱮ ᱟᱱᱴᱤ, ᱞᱚᱜᱚᱱ ᱪᱟᱞᱟᱜ ᱵᱤᱱ᱾ ᱛᱚ ᱟᱯᱮ ᱦᱤᱡᱩᱜ ᱯᱮ ᱧᱮᱞ ᱵᱟᱠᱷᱨᱟ ᱜᱮ ᱱᱚᱰᱮ ᱠᱷᱚᱡ ᱟᱨ ᱰᱟᱭᱨᱮᱠᱴ ᱧᱮᱞ ᱯᱮ ᱱᱚᱰᱮ ᱢᱮᱞᱟ᱾ ᱪᱚᱞᱚ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮ, ᱟᱨ ᱞᱚᱜᱚᱱ ᱜᱮ ᱱᱟᱣᱟ ᱵᱞᱚᱜ ᱟᱹᱜᱩ ᱠᱟᱛᱮ ᱦᱤᱡᱩᱜ ᱟᱹᱧ᱾ Thank you, ᱡᱚᱦᱟᱨ ᱜᱮ᱾